ᱛᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱫᱤᱱ ᱫᱚ ᱟᱹᱰᱤ ᱥᱯᱮᱥᱟᱞ ᱫᱤᱱ ᱠᱟᱱᱟ᱾ ᱠᱟᱨᱚᱱ ᱫᱚ ᱦᱩᱭᱩᱜ ᱠᱟᱱᱟ, ᱱᱩᱭ ᱢᱮᱱᱟᱭᱟ ᱢᱤᱫᱴᱮᱡ ᱪᱤᱞᱤ ᱵᱟᱝ, ᱡᱟᱭᱦᱳᱠ, ᱟᱨ ᱚᱱᱛᱮ ᱢᱮᱱᱟᱜ ᱠᱚᱣᱟ ᱟᱨᱦᱚᱸ ᱦᱚᱲ, ᱟᱨᱦᱚᱸ ᱢᱟᱱᱮ ᱛᱟᱭᱱᱚᱢ ᱥᱮᱫ ᱢᱮᱱᱟᱭᱟ ᱤᱧ ᱛᱮᱧᱟᱝ᱾ ᱱᱩᱭ ᱛᱩᱞᱩᱡ ᱛᱮᱦᱮᱧ ᱫᱟᱬᱟᱱ ᱦᱩᱭᱩᱜ ᱠᱟᱱᱟ᱾ ᱜᱚᱴᱟ ᱥᱮᱛᱟᱜ ᱠᱷᱚᱡ ᱫᱟᱬᱟᱱ ᱫᱟᱬᱟ ᱫᱟᱬᱟ ᱛᱮ ᱜᱟᱢᱪᱷᱟ ᱦᱚᱨᱚᱜ ᱠᱟᱛᱮᱧ ᱦᱮᱡ ᱠᱟᱱᱟ᱾ ᱠᱤᱪᱨᱤᱡ ᱦᱚᱨᱚᱜ ᱨᱮᱭᱟᱜ ᱴᱟᱭᱤᱢ ᱵᱟᱹᱧ ᱧᱟᱢ ᱞᱮᱫᱟ᱾ ᱥᱮᱛᱟᱜ ᱠᱷᱚᱡ ᱠᱷᱟᱹᱞᱤ ᱧᱩ ᱟᱨ ᱧᱩ, ᱧᱩ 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 ᱛᱮ ᱱᱤᱛᱚᱜ ᱛᱤᱠᱤᱱ 2ᱴᱟ ᱵᱟᱡᱟᱣ ᱮᱱᱟ᱾ ᱟᱵᱟᱨ ᱱᱤᱛᱚᱜ ᱞᱮ ᱪᱟᱞᱟᱜ ᱠᱟᱱᱟ ᱦᱟᱱᱛᱮ ᱜᱟᱰᱟ ᱯᱟᱨᱚᱢ᱾ ᱦᱟᱱᱛᱮ ᱥᱮᱱ ᱠᱟᱛᱮ ᱟᱨᱦᱚᱸ ᱢᱟᱱᱮ ᱪᱮᱫ ᱦᱩᱭᱩᱜᱼᱟ, ᱧᱩ ᱢᱟ ᱦᱩᱭᱩᱜ ᱜᱮ᱾ ᱛᱟᱨᱯᱚᱨ ᱚᱱᱠᱟ ᱞᱮ ᱪᱟᱞᱟᱜ ᱠᱟᱱᱟ᱾ ᱟᱨ ᱪᱮᱫ? ᱡᱟᱦᱟᱱᱟᱜ ᱵᱮᱱ ᱢᱮᱱᱟ? ᱟᱹᱞᱤᱧ ᱪᱮᱫ ᱦᱚᱸ ᱵᱟᱹᱞᱤᱧ ᱢᱮᱱᱟ, ᱟᱢ ᱥᱟᱛᱮ ᱯᱟᱝᱜᱟ᱾ ᱦᱮᱞᱳ ᱜᱟᱭᱤᱥ, ᱛᱮᱦᱮᱧ ᱜᱟᱭᱤᱥ ᱫᱚ ᱵᱟᱝ, ᱦᱮᱸ, ᱜᱟᱥ᱾ ᱦᱮᱞᱳ ᱜᱟᱭᱤᱥ, ᱤᱧ ᱜᱮ ᱟᱯᱮ ᱠᱚ ᱴᱚᱞᱟ ᱨᱮᱧ ᱥᱚᱦᱚᱨ ᱥᱮᱴᱮᱨ ᱠᱟᱱᱟ᱾ ᱤᱧ ᱠᱟᱹᱱᱟᱹᱧ ᱯᱟᱹᱣᱨᱟᱹ ᱣᱟᱞᱟ, ᱱᱩᱭ ᱟᱵᱚᱨᱮᱱ ᱟᱹᱰᱤ ᱞᱟᱹᱴᱩ, ᱟᱢᱟᱜ ᱞᱚᱜᱮ ᱯᱟᱝᱜᱟ᱾ ᱟᱢᱟᱜ ᱞᱚᱜᱮ ᱯᱟᱝᱜᱟ, ᱱᱩᱭ ᱠᱟᱱ ᱜᱮᱭᱟᱭ ᱩᱱᱤ᱾ ᱟᱫᱚ ᱛᱮᱦᱮᱧ ᱫᱚᱞᱮ ᱪᱟᱞᱟᱜ ᱠᱟᱱᱟ ᱦᱟᱱᱛᱮ, ᱦᱟᱱᱛᱮ ᱵᱚᱞᱛᱮ ᱡᱚᱞᱟ ᱯᱟᱨᱚᱢ᱾ ᱡᱚᱞᱟ ᱯᱟᱨᱚᱢ, ᱦᱮᱸ᱾ ᱦᱳᱭ, ᱚᱸᱰᱮ ᱪᱟᱞᱟᱜ ᱟᱵᱚᱱ ᱦᱟᱱᱛᱮ᱾ ᱚᱸᱰᱮ ᱞᱮ ᱩᱞᱴᱟᱹᱜ ᱠᱷᱟᱡ ᱯᱮ ᱧᱮᱞᱟ ᱦᱟᱸᱜ᱾ ᱦᱮᱸ᱾ ᱪᱮᱫ ᱪᱮᱠᱟᱜ ᱠᱟᱱᱟ? ᱠᱮᱢᱮᱨᱟᱢᱮᱱ ᱢᱮᱱᱟᱭ ᱜᱮᱭᱟ᱾ ᱧᱮᱞ ᱯᱮ, ᱠᱚᱢᱮᱱᱴ ᱨᱮ ᱠᱚᱢᱮᱱᱴ ᱯᱮ, ᱚᱠᱟᱨᱮ ᱚᱱᱟ ᱯᱚᱨ ᱚᱠᱟᱨᱮ ᱵᱚᱱ ᱪᱟᱞᱟᱜᱼᱟ, ᱚᱱᱟ ᱠᱚᱢᱮᱱᱴ ᱨᱮ ᱚᱞ ᱯᱮ, ᱛᱟᱨᱯᱚᱨ ᱚᱱᱟ ᱞᱳᱠᱮᱥᱚᱱ ᱵᱚᱱ ᱪᱟᱞᱟᱜᱼᱟ᱾ ᱢᱟ ᱛᱚᱵᱮ᱾ ᱦᱮᱸ᱾ ᱡᱚᱦᱟᱨ᱾ ᱢᱟ ᱛᱚᱵᱮ, ᱫᱮᱞᱟ ᱛᱚᱵᱮ, ᱤᱧ ᱢᱮᱱᱟᱹᱧ ᱠᱮᱢᱮᱨᱟᱢᱮᱱ ᱟᱯᱮ ᱛᱩᱞᱩᱡ ᱛᱟᱦᱮᱱ ᱯᱮ ᱱᱤᱭᱟᱹ ᱵᱞᱚᱜ ᱨᱮᱜᱮ ᱥᱮᱛᱟᱜ ᱠᱷᱚᱱ ᱟᱹᱭᱩᱵ ᱫᱷᱟᱹᱵᱤᱡ᱾ ᱦᱮᱸ᱾ ᱟᱨ ᱦᱟᱱᱮ ᱦᱟᱱᱠᱟᱛᱮ ᱢᱮᱨᱚᱢ ᱠᱚ ᱛᱤᱸᱜᱩ ᱵᱟᱲᱟᱣ ᱠᱟᱱᱟ᱾ ᱦᱟᱱᱮ ᱰᱟᱦᱟᱨ ᱨᱮ ᱵᱟᱨᱭᱟ ᱢᱮᱨᱚᱢ ᱠᱤᱱ ᱜᱤᱛᱤᱡ ᱠᱟᱱᱟ᱾ ᱦᱟᱱᱛᱮ ᱨᱮ ᱵᱟᱹᱱᱩᱜᱼᱟ ᱪᱤᱞᱤ ᱦᱚᱸ᱾ ᱟᱨ ᱦᱟᱱᱟ ᱦᱟᱱᱛᱮ ᱠᱟᱱᱟ ᱡᱚᱞᱟ᱾ ᱡᱚᱞᱟ ᱨᱮ ᱫᱟᱜ ᱯᱮᱨᱮᱡ ᱠᱟᱱᱟ, ᱚᱱᱟᱛᱮ ᱦᱟᱱᱟ ᱪᱟᱴᱟ ᱵᱟᱫ ᱠᱟᱛᱮ ᱱᱤᱭᱟᱹ ᱪᱟᱴᱟ ᱛᱮᱞᱮ ᱪᱟᱞᱟᱜ ᱞᱮ ᱢᱮᱱᱫᱟ᱾ ᱛᱚ ᱱᱟᱥᱮ ᱰᱟᱦᱟᱨ ᱟᱹᱪᱩᱨᱚᱜᱼᱟ, ᱥᱟᱺᱜᱤᱧ ᱧᱚᱜᱚᱜᱼᱟ, ᱢᱮᱱᱠᱷᱟᱱ ᱟᱨ ᱩᱱᱤ ᱟᱞᱮ ᱨᱮᱱ ᱦᱚᱴᱥᱯᱚᱴ ᱫᱚ ᱢᱚᱫᱟᱲᱩ ᱛᱮᱭᱟᱝ᱾ ᱩᱱᱤ ᱛᱚ welcome to Bangladesh. ᱢᱚᱫᱟᱲᱩ ᱛᱮᱭᱟᱝ᱾ ᱦᱮᱸ, ᱩᱱᱠᱩ ᱡᱚᱛᱚ ᱤᱧ ᱨᱮᱱ ᱞᱤᱝᱠ ᱠᱚᱲᱟ ᱛᱟᱠᱚ ᱠᱟᱱᱟ ᱠᱚ᱾ ᱛᱚ ᱜᱟᱭᱤᱥ, ᱡᱚᱛᱚ ᱦᱚᱲ ᱜᱮ ᱱᱩᱭ ᱨᱮᱱ ᱚᱠᱚᱭ ᱠᱚ ᱯᱷᱚᱞᱳᱣᱟᱨᱥ ᱠᱚ ᱢᱮᱱᱟᱜ ᱯᱮ, ᱱᱟᱥᱮ ᱯᱮ ᱥᱟᱯᱳᱨᱴ ᱟᱭᱟ, ᱞᱟᱭᱤᱠ ᱟᱭᱟ ᱯᱮ᱾ ᱟᱹᱰᱤ ᱫᱟᱢᱟᱱ ᱢᱤᱫᱴᱮᱡ ᱩᱫᱽᱫᱳᱜᱽ ᱮ ᱦᱟᱛᱟᱣ ᱠᱟᱫᱟ᱾ ᱛᱚ ᱟᱯᱮᱭᱟᱜ ᱡᱚᱛᱚ ᱦᱚᱲᱟᱜ ᱡᱮ ᱱᱟᱥᱮ ᱡᱮ ᱜᱚᱲᱚ ᱠᱟᱠᱷᱟᱱ ᱛᱮ ᱱᱩᱭ ᱡᱩᱫᱤ ᱢᱤᱫᱴᱮᱡ ᱡᱩᱫᱤ ᱢᱚᱡᱽ ᱠᱟᱹᱢᱤ ᱫᱟᱲᱮᱭᱟᱜ ᱠᱷᱟᱡ, ᱛᱟᱦᱚᱞᱮ ᱡᱚᱛᱚ ᱦᱚᱲ ᱜᱮ ᱟᱵᱚ ᱦᱚᱲ ᱦᱚᱯᱚᱱ ᱡᱮᱱᱚ ᱵᱚᱱ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱦᱮᱸ, ᱟᱫᱚ ᱚᱱᱟ ᱠᱟᱛᱮ ᱵᱚᱱ ᱢᱮᱛᱟᱜᱼᱟ, ᱟᱵᱚ ᱥᱟᱱᱛᱟᱲ ᱥᱚᱢᱟᱡᱽ, ᱟᱵᱚᱣᱟᱜ ᱳᱭᱛᱤᱡᱽᱡᱚ, ᱟᱵᱚᱣᱟᱜ ᱠᱚ ᱞᱟᱹᱭ ᱠᱨᱤᱥᱴᱤ ᱠᱟᱞᱪᱟᱨ ᱥᱟᱵ ᱫᱚᱦᱚᱭᱟᱵᱚᱱ᱾ ᱟᱨ ᱟᱵᱚᱣᱟᱜ ᱱᱚᱣᱟ ᱠᱚ ᱢᱮᱱ ᱞᱮᱠᱟ ᱡᱮ ᱯᱮᱲᱟ ᱥᱟᱹᱜᱟᱹᱭ ᱠᱚ, ᱫᱟᱫᱟ ᱥᱮ ᱱᱟᱱᱟ ᱥᱮ ᱠᱩᱢᱟᱹᱝ ᱥᱮ ᱪᱮᱫ ᱞᱮᱠᱟ ᱥᱟᱹᱜᱟᱹᱭ, ᱟᱭᱢᱟ ᱥᱟᱹᱜᱟᱹᱭ ᱢᱮᱱᱟᱜᱼᱟ, ᱦᱳᱭ᱾ ᱚᱱᱟ ᱠᱚᱵᱚᱱ ᱥᱟᱵ ᱫᱚᱦᱚᱭᱟ᱾ ᱟᱨ ᱱᱚᱝᱠᱟ ᱯᱮᱲᱟ ᱥᱟᱹᱜᱟᱹᱭ ᱵᱚᱱ ᱧᱟᱢᱚᱜ ᱠᱷᱟᱡ, ᱡᱟᱜᱮ ᱵᱚᱱ ᱱᱚᱝᱠᱟ ᱵᱚᱱ ᱨᱚᱲ ᱥᱚᱫᱚᱨᱚᱜᱼᱟ ᱡᱮ ᱱᱩᱝᱠᱩ ᱫᱚ ᱱᱚᱝᱠᱟᱱ ᱠᱟᱱᱟ ᱵᱚᱱ, ᱦᱟᱱᱠᱟᱱ ᱠᱟᱱᱟ ᱵᱚᱱ᱾ ᱛᱚ ᱱᱤᱭᱟᱹᱜᱤᱧ ᱢᱮᱱ ᱦᱚᱪᱚᱭᱟ ᱡᱮ ᱱᱮᱛᱟᱨ ᱱᱤᱭᱟᱹ ᱠᱤᱱᱛᱩ ᱟᱫᱚᱜ ᱠᱟᱱᱟ, ᱱᱚᱝᱠᱟᱱ ᱤᱭᱟᱹ ᱥᱟᱹᱜᱟᱹᱭ, ᱚᱠᱚᱭᱴᱟᱜ ᱪᱤᱞᱤ ᱠᱟᱱᱟ ᱠᱚ ᱵᱟᱝ ᱠᱟᱱᱟ ᱠᱚ᱾ ᱱᱤᱛᱚᱜ ᱫᱚ ᱚᱱᱮ ᱠᱚ ᱢᱮᱱ ᱡᱮ ᱱᱤᱛᱚᱜ ᱢᱟᱵᱚᱱ ᱤᱭᱟᱹᱭᱮᱱᱟ, ᱚᱱᱟ ᱠᱚ ᱵᱟᱝᱞᱟ ᱫᱤᱥᱚᱢ ᱛᱚ, ᱡᱮᱦᱮᱛᱩ ᱫᱤᱠᱩ ᱫᱤᱥᱚᱢ ᱠᱟᱱᱟ, ᱟᱵᱚ ᱫᱚ ᱥᱟᱱᱛᱟᱲ ᱥᱚᱢᱟᱡᱽ ᱠᱟᱱᱟ ᱵᱚᱱ᱾ ᱛᱟᱦᱚᱞᱮ ᱱᱤᱭᱟᱹ ᱠᱷᱚᱡ ᱟᱵᱚ ᱫᱚᱵᱚᱱ ᱢᱮᱱᱟ ᱡᱮ ᱱᱤᱭᱟᱹ ᱟᱵᱚᱣᱟᱜ ᱡᱮᱴᱟ ᱠᱨᱤᱥᱴᱤ ᱠᱟᱞᱪᱟᱨ, ᱟᱵᱚᱣᱟᱜ ᱥᱟᱱᱛᱟᱲ ᱢᱟᱛᱨᱤ ᱵᱷᱟᱥᱟ, ᱟᱵᱚ ᱫᱚ ᱚᱱᱠᱟ ᱦᱚᱲ ᱛᱮᱵᱚᱱ ᱨᱚᱲ ᱡᱚᱝᱟᱜᱼᱟ ᱢᱚᱡᱽ ᱛᱮ, ᱠᱩᱞᱤ ᱡᱚᱝᱟᱜ ᱟᱵᱚᱱ ᱡᱮ ᱪᱮᱫ ᱞᱮᱠᱟᱱ ᱥᱟᱹᱜᱟᱹᱭ ᱠᱟᱱᱟ, ᱪᱮᱫ ᱞᱮᱠᱟᱱ ᱵᱟᱝ ᱠᱟᱱᱟ᱾ ᱟᱫᱚ ᱚᱱᱟᱜᱮ ᱡᱚᱛᱚ ᱦᱚᱲᱤᱧ ᱢᱮᱱ ᱦᱚᱪᱚᱭᱮᱫ ᱯᱮᱭᱟ ᱡᱮ ᱟᱵᱚᱣᱟᱜ ᱱᱮᱦᱚᱨ ᱛᱟᱦᱮᱸ ᱠᱟᱱᱟ ᱡᱮ ᱟᱵᱚ ᱥᱟᱱᱛᱟᱲ ᱥᱚᱢᱟᱡᱽ ᱡᱚᱛᱚ ᱦᱚᱲ ᱜᱮ ᱱᱚᱝᱠᱟ ᱵᱚᱱ ᱤᱭᱟᱹᱜᱼᱟ, ᱡᱮ ᱱᱚᱝᱠᱟ ᱡᱟᱦᱟᱸ ᱥᱮᱫ ᱵᱚᱱ ᱪᱟᱞᱟᱜ ᱠᱷᱟᱱ ᱨᱮᱦᱚᱸ ᱨᱟᱹᱥᱠᱟᱹ ᱫᱚᱵᱚᱱ ᱨᱟᱹᱥᱠᱟᱹ ᱦᱚᱪᱚᱣᱟᱱ ᱜᱮ, ᱠᱤᱱᱛᱩ ᱥᱟᱹᱜᱟᱹᱭ ᱥᱮ ᱱᱚᱝᱠᱟᱱ ᱟᱹᱨᱤᱪᱟᱹᱞᱤ ᱱᱤᱭᱟᱹ ᱠᱚ ᱱᱟᱥᱮ ᱵᱚᱱ ᱫᱚᱦᱚ ᱡᱚᱜᱟᱣ ᱢᱟ, ᱴᱷᱤᱠ ᱜᱮᱭᱟ? ᱟᱫᱚ ᱢᱟ ᱛᱟᱦᱚᱞᱮ ᱱᱤᱝᱠᱟ ᱜᱤᱧ ᱢᱮᱱ ᱦᱚᱪᱚᱭᱮᱫᱟ᱾ ᱟᱨ ᱤᱧ ᱦᱚᱸ ᱟᱹᱰᱤ ᱥᱟᱺᱜᱤᱧ ᱠᱷᱚᱱ ᱤᱧ ᱦᱮᱡ ᱠᱟᱱᱟ, ᱟᱫᱚ ᱛᱮᱦᱮᱧ ᱜᱮ ᱚᱲᱟᱜ ᱤᱧ ᱨᱩᱣᱟᱹᱲᱚᱜᱼᱟ᱾ ᱥᱚᱢᱚᱭ ᱦᱚᱸ ᱵᱤᱞᱚᱢᱚᱜ ᱠᱟᱱᱟ, ᱚᱲᱟᱜ ᱥᱮᱫ ᱦᱚᱸ ᱟᱭᱢᱟ ᱠᱟᱹᱢᱤ ᱛᱤᱧ᱾ ᱟᱫᱚ ᱢᱟ ᱛᱟᱦᱚᱞᱮ ᱱᱚᱝᱠᱟ ᱜᱮ ᱤᱧ ᱦᱚᱸ ᱚᱱᱟ ᱤᱧ ᱠᱚᱲᱟᱣᱟᱜ ᱮᱠᱞᱮ ᱵᱞᱚᱜ ᱨᱮ ᱤᱧ ᱱᱚᱝᱠᱟᱧ ᱛᱮᱦᱮᱧ ᱫᱟᱢᱟᱱ ᱠᱟᱛᱷᱟᱧ ᱱᱟᱥᱮᱧ ᱨᱚᱲ ᱠᱮᱫᱟ, ᱥᱮ ᱡᱟᱦᱟᱱᱟᱜ ᱵᱷᱩᱞ ᱵᱟᱹᱲᱤᱡ ᱦᱩᱭᱩᱜ ᱠᱷᱟᱡ ᱱᱤᱭᱟᱹ ᱯᱮ ᱤᱠᱟᱹ ᱥᱚᱫᱚᱨᱟ᱾ ᱢᱟ ᱛᱚᱵᱮ ᱠᱷᱟᱱ ᱫᱚ ᱡᱚᱦᱟᱨ ᱜᱮ᱾ ᱴᱷᱤᱠ ᱜᱮᱭᱟ, ᱢᱟ ᱛᱚᱵᱮ ᱱᱤᱭᱟᱹ ᱵᱞᱚᱜ ᱨᱮ ᱛᱟᱦᱮᱱ ᱯᱮ᱾ ᱟᱨ ᱤᱧ ᱫᱤᱫᱤ ᱛᱟᱹᱠᱤᱱ ᱦᱟᱱᱛᱮ ᱠᱤᱱ ᱞᱟᱦᱟᱣ ᱠᱟᱱᱟ, ᱟᱹᱲᱤᱥ ᱪᱟᱵᱟᱣ ᱠᱟᱱᱟ ᱠᱤᱱ, ᱢᱮᱱ ᱫᱟᱠᱤᱱ ᱠᱷᱟᱹᱞᱤ ᱫᱮᱞᱟ ᱩᱥᱟᱹᱨᱟ ᱫᱮᱞᱟ, ᱟᱨ ᱟᱞᱮ ᱦᱟᱱᱛᱮ ᱛᱟᱲᱟᱢ ᱨᱮᱭᱟᱜ ᱴᱟᱭᱤᱢ ᱜᱮ ᱵᱟᱞᱮ ᱧᱟᱢ ᱮᱫᱟ᱾ ᱱᱩᱭ ᱛᱩᱞᱩᱡ ᱧᱟᱯᱟᱢ, ᱱᱩᱭ ᱛᱩᱞᱩᱡ ᱧᱟᱯᱟᱢ᱾ ᱛᱚ ᱚᱱᱠᱟ ᱚᱱᱠᱟ ᱛᱮᱜᱮ ᱵᱮᱞᱟ ᱫᱚ ᱟᱭᱢᱟ ᱦᱩᱭᱱᱟ᱾ ᱰᱟᱦᱟᱨ ᱦᱚᱸ ᱵᱟᱹᱲᱤᱡ ᱧᱚᱜ ᱜᱮᱭᱟ ᱛᱚ᱾ ᱟᱨ ᱦᱚᱞᱟ ᱛᱟᱢᱟᱱ ᱫᱤᱱ ᱫᱟᱜ ᱞᱮᱫ ᱛᱮ ᱟᱨᱠᱤ ᱦᱚᱞᱟ ᱫᱚ ᱫᱟᱬᱟ ᱱᱚᱝᱠᱟ ᱟᱹᱪᱩᱨ ᱫᱚ ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱟᱨ ᱰᱟᱦᱟᱨ ᱚᱱᱠᱟ ᱞᱚᱥᱚᱫ ᱛᱮ ᱯᱮᱨᱮᱡ ᱠᱟᱱᱟ ᱚᱱᱠᱟ ᱜᱮ᱾ ᱛᱚ ᱚᱱᱟᱛᱮ ᱛᱮᱦᱮᱧ ᱟᱨᱠᱤ ᱥᱚᱢᱚᱭ ᱩᱰᱩᱠ ᱵᱟᱲᱟ ᱠᱟᱛᱮ ᱱᱚᱝᱠᱟ ᱞᱮ ᱟᱹᱪᱩᱨᱚᱜ ᱠᱟᱱᱟ᱾ ᱵᱟᱨ ᱯᱮ ᱡᱚᱲᱟ ᱪᱟᱹᱴᱠᱤ ᱟᱫᱚᱜ ᱠᱟᱱᱟ᱾ ᱦᱚᱞᱟ ᱤᱧ ᱜᱩᱲᱫᱟᱹᱣ ᱞᱮᱱ ᱰᱟᱦᱟᱨ ᱨᱮ᱾ ᱞᱮᱸᱡᱮᱫ ᱡᱟ ᱰᱟᱦᱟᱨ᱾ ᱚᱱᱟ ᱦᱚᱸ ᱯᱷᱳᱱ ᱦᱚᱲ ᱛᱚ᱾ ᱦᱮᱸ? ᱟᱪᱪᱷᱟ, ᱴᱷᱤᱠ ᱜᱮᱭᱟ, ᱢᱟ ᱛᱚᱵᱮ ᱵᱞᱚᱜ ᱨᱮᱜᱮ ᱛᱟᱦᱮᱱ ᱯᱮ, ᱯᱟᱥᱮᱡ ᱵᱞᱚᱜ ᱫᱚ ᱱᱚᱸᱰᱮ ᱜᱮ ᱪᱟᱵᱟᱜᱼᱟ, ᱟᱨ ᱠᱷᱟᱡ ᱦᱟᱱᱛᱮ ᱦᱚᱸᱧ ᱵᱮᱱᱟᱣᱟ ᱞᱮᱠᱷᱟᱡ ᱤᱧ ᱵᱮᱱᱟᱣᱟ, ᱵᱟᱝᱠᱷᱟᱡ ᱫᱚ ᱵᱟᱝ᱾ ᱡᱚᱛᱚ ᱦᱚᱲ ᱜᱮ ᱢᱚᱡᱽ ᱛᱮᱜᱮ ᱛᱟᱦᱮᱱ ᱯᱮ᱾ ᱡᱚᱦᱟᱨ ᱜᱮ᱾ ᱟᱞᱮ ᱞᱮ ᱦᱮᱡ ᱠᱟᱱᱟ, ᱱᱚᱜᱼᱚᱭ ᱡᱚᱞᱟ ᱯᱟᱨᱚᱢ ᱞᱮ ᱯᱟᱨᱚᱢ ᱱᱟᱞᱮ᱾ ᱱᱚᱜᱼᱚᱭ ᱫᱟᱜ ᱟᱹᱰᱤ ᱜᱟᱱ ᱯᱮᱨᱮᱡ ᱠᱟᱱᱟ᱾ ᱱᱤᱭᱟᱹ ᱡᱚᱞᱟ ᱨᱮᱜᱮ ᱦᱚᱞᱟ ᱤᱧ ᱧᱩᱨ ᱞᱮᱱᱟ᱾ ᱢᱟᱱᱮ ᱵᱷᱮᱱ ᱦᱮᱡ ᱠᱟᱱᱟ, ᱟᱥᱚᱞ ᱜᱮ ᱵᱟᱝ ᱧᱩᱨᱩᱜᱼᱟ ᱵᱷᱮᱱ ᱦᱚᱸ᱾ ᱧᱤᱫᱟᱹ ᱥᱮᱡ ᱥᱟᱭᱠᱮᱞ ᱱᱤᱭᱮ ᱧᱩᱨ ᱞᱮᱱᱟ ᱱᱚᱸᱰᱮ ᱟᱨᱠᱤ᱾ ᱟᱨ ᱦᱟᱱᱛᱮ ᱧᱚᱜ ᱜᱟᱰᱟ ᱢᱮᱱᱟᱜᱼᱟ, ᱚᱱᱟ ᱦᱚᱸ, ᱚᱱᱟ ᱚᱱᱛᱮ ᱧᱩᱨ ᱞᱮᱱᱟ ᱟᱨᱠᱤ᱾ ᱱᱚᱸᱰᱮ ᱵᱟᱨ ᱥᱮᱡ ᱧᱩᱨ ᱞᱮᱱᱟ, ᱡᱟᱹᱥᱛᱤ ᱧᱩᱨ ᱞᱮᱫᱟ ᱛᱷᱚᱨ᱾ ᱛᱚ ᱱᱤᱭᱟᱹ ᱫᱚ ᱦᱩᱭᱩᱜ ᱠᱟᱱ ᱛᱟᱞᱮᱭᱟ ᱡᱚᱞᱟ᱾ ᱦᱮᱸ ᱠᱚ᱾ ᱱᱚᱸᱰᱮ ᱜᱮ ᱪᱟᱵᱟᱭᱮᱱᱟ ᱵᱤᱥᱛᱟᱨᱤᱛᱚ ᱫᱚ ᱟᱨᱠᱤ᱾ ᱪᱟᱵᱟᱭᱮᱱᱟ᱾ ᱦᱳᱭ᱾ ᱯᱚᱨᱮ ᱫᱚ ᱜᱟᱯᱟ᱾ ᱧᱮᱞ ᱯᱮ ᱦᱟᱸᱜ ᱜᱟᱯᱟ ᱥᱮᱛᱟᱜ᱾ ᱛᱚ ᱱᱤᱭᱟᱹ ᱚᱠᱟᱴᱟᱜ ᱪᱟᱴᱟ ᱢᱮᱱᱟᱜ, ᱟᱯᱮ ᱫᱤᱥᱚᱢ ᱨᱮᱠᱚ ᱢᱮᱱᱟ ᱯᱚᱞᱚ᱾ ᱛᱚ ᱱᱤᱭᱟᱹ ᱡᱟᱭᱜᱟ ᱨᱮ ᱟᱭᱢᱟ ᱫᱚᱢ ᱵᱞᱚᱜ ᱤᱧ ᱵᱮᱱᱟᱣ ᱠᱟᱫᱟ᱾ ᱟᱨ ᱛᱤᱱᱟᱹᱜ ᱤᱧ ᱢᱮᱱᱟ ᱢᱤᱫ ᱡᱟᱭᱜᱟ ᱨᱮᱭᱟᱜ ᱠᱟᱛᱷᱟ ᱵᱟᱨᱮ ᱵᱟᱨ ᱫᱚ ᱡᱚᱛᱚ ᱜᱮᱯᱮ ᱵᱟᱲᱟᱭ ᱜᱮᱭᱟ᱾ ᱛᱚ ᱱᱤᱛᱚᱜ ᱟᱨᱠᱤ ᱦᱚᱞᱟ ᱟᱹᱰᱤ ᱜᱮ ᱫᱟᱜ ᱞᱮᱫ ᱛᱮ ᱱᱟᱥᱮᱭᱟᱜ ᱫᱟᱜ ᱯᱮᱨᱮᱡ ᱧᱚᱜ ᱠᱟᱱᱟ ᱟᱨᱠᱤ, ᱢᱟᱱᱮ ᱛᱷᱚᱲᱟ ᱫᱚ ᱛᱷᱚᱲᱟ ᱧᱚᱜ ᱜᱮᱭᱟ᱾ ᱟᱨ ᱱᱤᱭᱟᱹ ᱟᱲᱮ ᱚᱠᱟᱴᱟᱜ ᱰᱟᱦᱟᱨ ᱢᱮᱱᱟᱜᱼᱟ, ᱱᱤᱛᱚᱜ ᱫᱚ ᱨᱚᱦᱚᱲ ᱜᱮ ᱟᱹᱭᱠᱟᱹᱜ ᱠᱟᱱᱟ, ᱢᱮᱱᱠᱷᱟᱱ ᱫᱟᱜ ᱛᱚᱨᱟ ᱫᱚ ᱛᱟᱲᱟᱢ ᱦᱚᱸ ᱵᱟᱝ ᱞᱟᱜᱟᱣ ᱟᱢᱟ, ᱟᱡ ᱛᱮᱜᱮᱢ ᱞᱟᱦᱟ ᱪᱟᱞᱟᱜᱼᱟ᱾ ᱚᱱᱠᱟ ᱰᱟᱦᱟᱨ ᱠᱟᱱᱟ ᱱᱤᱭᱟᱹ, ᱟᱨᱟᱜ ᱦᱟᱥᱟ ᱠᱟᱱᱟ ᱛᱚ᱾ ᱛᱚ ᱢᱟ ᱛᱚᱵᱮ ᱧᱮᱞ ᱵᱚᱦᱚᱜ ᱠᱟᱜ ᱯᱮ ᱱᱚᱰᱮ ᱜᱮ᱾ ᱵᱷᱤᱰᱤᱭᱳ ᱨᱮᱜᱮ ᱛᱟᱦᱮᱱ ᱯᱮ, ᱪᱟᱵᱟᱭᱮᱱᱟ᱾ ᱦᱳᱭ, ᱱᱚᱰᱮ᱾